ᱥᱟᱱᱛᱷᱟᱞᱤ ᱤᱱᱰᱟᱥᱴᱨᱤ ᱥᱮᱫ ᱠᱷᱚᱱ ᱢᱤᱫᱴᱮᱱ ᱟᱹᱰᱤ ᱜᱮ ᱫᱩᱠᱷᱟᱱ ᱠᱷᱚᱵᱚᱨ᱾ ᱜᱟᱛᱮ ᱠᱚ, ᱢᱤᱫᱴᱮᱱ ᱥᱟᱱᱛᱷᱟᱞᱤ ᱨᱮᱱ ᱟᱹᱰᱤ ᱱᱟᱯᱟᱭ ᱮᱠᱴᱨᱮᱥ, ᱩᱱᱤ ᱱᱤᱛᱚᱜ ᱱᱚᱣᱟ ᱫᱷᱩᱲᱤ ᱫᱷᱟᱹᱨᱛᱤ ᱨᱮ ᱵᱟᱹᱱᱩᱭᱟ᱾ ᱜᱟᱛᱮ ᱠᱚ, ᱚᱠᱚᱭ ᱠᱟᱱᱟ ᱩᱱᱤ ᱮᱠᱴᱨᱮᱥ ᱟᱨ ᱩᱱᱤ ᱧᱩᱛᱩᱢ ᱪᱮᱫ ᱠᱟᱱᱟ ᱟᱨ ᱪᱮᱫ ᱞᱮᱠᱟᱛᱮ ᱟᱹᱠᱷᱤᱨ ᱟᱵᱚᱭ ᱵᱟᱹᱜᱤᱭᱟᱜ ᱵᱚᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱥᱟᱱᱛᱷᱟᱞᱤ ᱤᱱᱰᱟᱥᱴᱨᱤ ᱢᱤᱫᱴᱮᱱ ᱚᱱᱠᱟᱱᱟᱜ ᱤᱱᱰᱟᱥᱴᱨᱤ ᱡᱟᱦᱟᱸ ᱫᱚ ᱟᱵᱚᱣᱟᱜ ᱵᱚᱱ ᱢᱮᱱ ᱫᱟᱲᱮᱭᱟᱜᱼᱟ ᱟᱹᱨᱤᱪᱟᱹᱞᱤ ᱟᱨ ᱦᱟᱥᱟ ᱵᱷᱟᱥᱟ ᱵᱟᱧᱪᱟᱣ ᱠᱟᱛᱮ ᱫᱚᱦᱚ ᱟᱠᱟᱫᱼᱟᱭ, ᱡᱟᱦᱟᱸ ᱫᱚ ᱟᱵᱚᱣᱟᱜ ᱟᱯᱱᱟᱨᱟᱜ ᱠᱟᱹᱦᱱᱤ ᱥᱟᱱᱛᱷᱟᱞᱤ ᱤᱱᱰᱟᱥᱴᱨᱤ ᱫᱚᱵᱚᱱ ᱧᱮᱞ ᱧᱟᱢ ᱮᱫᱟ᱾ ᱞᱮᱠᱤᱱ ᱥᱟᱱᱛᱷᱟᱞᱤ ᱤᱱᱰᱟᱥᱴᱨᱤ ᱨᱮᱱ ᱜᱮ ᱢᱤᱫᱴᱮᱱ ᱦᱤᱨᱳᱭᱤᱱ ᱥᱮ ᱵᱚᱱ ᱢᱮᱱ ᱫᱟᱲᱮᱭᱟᱜᱼᱟ ᱥᱤᱝᱜᱟᱨ, ᱡᱟᱦᱟᱸᱭ ᱧᱩᱛᱩᱢ ᱫᱚ ᱦᱩᱭᱩᱜ ᱠᱟᱱᱟ ᱯᱨᱮᱢᱥᱤᱞᱟ ᱦᱟᱸᱥᱫᱟ, ᱩᱱᱤ ᱱᱤᱛᱚᱜ ᱟᱵᱚ ᱛᱟᱞᱟᱨᱮ ᱵᱟᱹᱱᱩᱭᱟ᱾ ᱜᱟᱛᱮ ᱠᱚ, ᱠᱩᱪ ᱫᱤᱱ ᱠᱷᱚᱱ ᱥᱳᱥᱟᱞ ᱢᱤᱰᱤᱭᱟ ᱠᱮ ᱢᱟᱫᱷᱭᱚᱢ ᱛᱮ ᱟᱵᱚ ᱯᱟᱛᱟ ᱪᱟᱞᱟᱣ ᱵᱚᱱ ᱛᱟᱦᱮᱸᱫ, ᱩᱱᱤ ᱫᱚ ᱢᱤᱫᱴᱮᱱ ᱟᱹᱰᱤ ᱜᱮ ᱠᱷᱟᱛᱟᱨᱱᱟᱠ ᱨᱩᱣᱟᱹ ᱨᱮ, ᱢᱚᱛᱞᱚᱵ, ᱢᱮᱱᱟᱭᱟ᱾ ᱟᱹᱰᱤ ᱜᱮ ᱠᱷᱟᱛᱟᱨᱱᱟᱠ ᱨᱩᱣᱟᱹ ᱥᱟᱵ ᱠᱟᱫᱮᱭᱟ, ᱡᱟᱦᱟᱸ ᱣᱟᱡᱟ ᱛᱮ ᱩᱱᱤ ᱫᱚ ᱦᱚᱥᱯᱤᱴᱟᱞ ᱨᱮ ᱮᱰᱢᱤᱴ ᱢᱮᱱᱟᱭᱟ᱾ ᱟᱭᱢᱟ ᱜᱟᱱ ᱥᱳᱥᱟᱞ ᱢᱤᱰᱤᱭᱟ ᱠᱮ ᱢᱟᱫᱷᱭᱚᱢ ᱛᱮ ᱟᱵᱚ ᱵᱚᱱ ᱵᱟᱲᱟᱭ ᱞᱮᱫᱟ ᱜᱟᱛᱮ ᱠᱚ᱾ ᱞᱮᱠᱤᱱ ᱦᱚᱞᱟ ᱟᱪᱟᱱᱚᱠ ᱢᱤᱫᱴᱮᱱ ᱱᱚᱝᱠᱟᱱᱟᱜ ᱠᱷᱚᱵᱚᱨ ᱥᱳᱥᱟᱞ ᱢᱤᱰᱤᱭᱟ ᱨᱮ ᱯᱷᱟᱹᱭᱞᱟᱹᱜ ᱠᱟᱱᱟ, ᱟᱨ ᱡᱟᱦᱟᱸᱛᱮ ᱥᱟᱱᱛᱷᱟᱞᱤ ᱨᱮᱱ ᱢᱚᱡᱽ ᱢᱚᱡᱽ ᱥᱩᱯᱟᱨ ᱥᱴᱟᱨ ᱠᱚ ᱯᱳᱥᱴ ᱫᱟ ᱟᱨ ᱠᱚ ᱢᱮᱱᱫᱟ ᱠᱤ ᱛᱤᱦᱤᱧ ᱯᱨᱮᱢᱥᱤᱞᱟ ᱡᱟᱦᱟᱸ ᱦᱟᱸᱥᱫᱟᱭ ᱛᱟᱦᱮᱸ ᱞᱮᱱᱟ, ᱢᱤᱫᱴᱮᱱ ᱟᱹᱰᱤ ᱱᱟᱯᱟᱭ ᱥᱤᱝᱜᱟᱨ ᱮ ᱛᱟᱦᱮᱸ ᱞᱮᱱᱟ, ᱩᱱᱤ ᱟᱵᱚ ᱛᱟᱞᱟᱨᱮ ᱵᱟᱹᱱᱩᱭᱟ᱾ ᱜᱟᱛᱮ ᱠᱚ, ᱯᱨᱮᱢᱥᱤᱞᱟ ᱦᱟᱸᱥᱫᱟ ᱫᱚ ᱥᱟᱭᱫ ᱟᱹᱰᱤ ᱠᱚᱢ ᱦᱚᱲ ᱯᱮ ᱧᱮᱞ ᱠᱟᱫᱮᱭᱟ ᱥᱮ ᱟᱹᱰᱤ ᱡᱟᱹᱥᱛᱤ ᱦᱚᱲ ᱦᱚᱸᱠᱚ ᱧᱮᱞ ᱠᱟᱫᱮ ᱜᱮᱭᱟ, ᱞᱮᱠᱤᱱ ᱩᱱᱤᱭᱟᱜ ᱟᱣᱟᱡᱽ ᱫᱮᱞᱟ ᱛᱷᱚᱲᱟ ᱜᱟᱱ ᱪᱷᱳᱴᱟ ᱥᱟ ᱵᱷᱤᱰᱤᱭᱳ ᱠᱞᱤᱯ ᱠᱮ ᱢᱟᱫᱷᱭᱚᱢ ᱛᱮᱵᱚᱱ ᱟᱸᱡᱚᱢ ᱞᱮᱛᱟᱭ ᱜᱮ᱾ ᱛᱚ ᱜᱟᱛᱮ ᱠᱚ, ᱟᱸᱡᱚᱢ ᱠᱮᱫᱟ ᱯᱮ ᱡᱟᱦᱟᱸ ᱱᱚᱣᱟ ᱟᱣᱟᱡᱽ ᱛᱟᱦᱮᱸ ᱞᱮᱱᱟ ᱟᱨ ᱱᱚᱣᱟ ᱨᱮ ᱡᱟᱦᱟᱸ ᱥᱤᱝᱜᱟᱨ ᱮ ᱛᱟᱦᱮᱸ ᱞᱮᱱᱟ, ᱩᱱᱤ ᱫᱚ ᱯᱨᱮᱢᱥᱤᱞᱟ ᱦᱟᱸᱥᱫᱟ ᱜᱮ ᱛᱟᱦᱮᱸ ᱞᱮᱱᱟᱭ᱾ ᱞᱮᱠᱤᱱ ᱟᱹᱰᱤ ᱜᱮ ᱢᱤᱫᱴᱮᱱ ᱠᱷᱟᱛᱟᱨᱱᱟᱠ ᱨᱩᱣᱟᱹ ᱧᱟᱢ ᱠᱮᱫᱮ ᱛᱮ ᱩᱱᱤ ᱫᱚ ᱱᱤᱛᱚᱜ ᱟᱵᱚᱭ ᱵᱟᱹᱜᱤᱭᱟᱜ ᱵᱚᱱᱟ᱾ ᱜᱟᱛᱮ ᱠᱚ, ᱱᱚᱣᱟ ᱠᱟᱛᱷᱟ ᱫᱚ ᱵᱟᱝ ᱥᱯᱚᱥᱴ ᱠᱟᱱᱟ ᱠᱤ ᱩᱱᱤ ᱪᱮᱫ ᱞᱮᱠᱟᱱᱟᱜ, ᱢᱚᱛᱞᱚᱵ, ᱨᱩᱣᱟᱹ ᱛᱟᱦᱮᱸ ᱞᱮᱱ ᱛᱟᱭᱟ᱾ ᱞᱮᱠᱤᱱ ᱟᱭᱢᱟ ᱜᱟᱱ ᱥᱳᱥᱟᱞ ᱢᱤᱰᱤᱭᱟ ᱨᱮᱱ ᱡᱟᱦᱟᱸ ᱠᱨᱤᱭᱮᱴᱟᱨ ᱠᱚ ᱛᱟᱦᱮᱸ ᱞᱮᱱᱟ ᱥᱮ ᱡᱟᱦᱟᱸ ᱛᱤᱱᱟᱹᱜ ᱜᱮ ᱮᱠᱴᱚᱨ ᱠᱚ ᱛᱟᱦᱮᱸ ᱞᱮᱱᱟ, ᱡᱚᱛᱚ ᱪᱤᱡᱽ ᱱᱚᱣᱟ ᱜᱮᱠᱚ ᱢᱮᱱ ᱞᱮᱫᱟ ᱠᱤ ᱩᱱᱤ ᱫᱚ ᱢᱤᱫᱴᱮᱱ ᱟᱹᱰᱤ ᱜᱮ ᱠᱷᱟᱛᱟᱨᱱᱟᱠ ᱨᱩᱣᱟᱹ ᱧᱟᱢ ᱠᱟᱫᱮᱭᱟ᱾ ᱜᱟᱛᱮ ᱠᱚ, ᱟᱵᱚᱣᱟᱜ ᱫᱤᱥᱚᱢ ᱨᱮ ᱥᱮ ᱟᱵᱚᱣᱟᱜ ᱵᱷᱟᱨᱚᱛ ᱫᱤᱥᱚᱢ ᱨᱮ ᱠᱩᱪ ᱚᱱᱠᱟᱱᱟᱜ ᱨᱩᱣᱟᱹ ᱢᱮᱱᱟᱜᱼᱟ ᱡᱟᱦᱟᱸ ᱫᱚ ᱟᱹᱰᱤ ᱜᱮ ᱠᱷᱟᱛᱟᱨᱱᱟᱠ ᱛᱟᱦᱮᱱᱟ, ᱡᱟᱦᱟᱸ ᱫᱚ ᱧᱟᱢ ᱠᱟᱛᱮ ᱵᱟᱫ ᱦᱚᱲ ᱡᱤᱣᱮᱫ ᱛᱟᱦᱮᱱ ᱫᱚ ᱢᱩᱥᱠᱤᱞ ᱜᱮᱭᱟ᱾ ᱟᱨ ᱥᱟᱭᱮᱫ ᱱᱚᱝᱠᱟ ᱜᱮ ᱦᱩᱭᱱᱟ᱾ ᱞᱮᱠᱤᱱ ᱜᱟᱛᱮ ᱠᱚ, ᱱᱤᱛᱚᱜ ᱟᱵᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ, ᱪᱮᱫᱟᱜ ᱥᱮ ᱱᱤᱛᱚᱜ ᱩᱱᱤ ᱟᱵᱚ ᱛᱟᱞᱟᱨᱮ ᱵᱟᱹᱱᱩᱭᱟ᱾ ᱟᱜᱟᱨ ᱦᱚᱲ ᱛᱟᱦᱮᱸ ᱠᱚᱜᱼᱟᱭ ᱡᱤᱣᱮᱫ ᱛᱚ ᱡᱟᱦᱟᱱᱟᱜ ᱩᱯᱟᱹᱭ ᱦᱩᱭ ᱠᱚᱜᱼᱟ, ᱟᱭᱢᱟ ᱜᱟᱱ ᱚᱱᱠᱟ ᱦᱮᱞᱯᱤᱝ ᱠᱮᱢᱯ ᱠᱚᱵᱚᱱ ᱪᱟᱞᱟᱣ ᱠᱮᱭᱟ ᱥᱳᱥᱟᱞ ᱢᱤᱰᱤᱭᱟ ᱠᱚᱨᱮ, ᱛᱟᱠᱤ ᱩᱱᱤ ᱛᱷᱚᱲᱟ ᱵᱚᱦᱩᱛ ᱯᱚᱭᱥᱟ ᱟᱵᱚ ᱵᱚᱱ ᱮᱢ ᱫᱟᱲᱮᱭᱟᱭ ᱠᱮᱭᱟ ᱟᱨ ᱩᱱᱤ ᱵᱚᱱ ᱢᱚᱫᱚᱫ ᱫᱟᱲᱮᱭᱟᱭ ᱠᱮᱭᱟ᱾ ᱞᱮᱠᱤᱱ ᱱᱤᱛᱚᱜ ᱚᱱᱟ ᱥᱮᱱᱮᱨᱤᱭᱳ ᱫᱚ ᱵᱟᱝ ᱥᱟᱨᱮᱡ ᱠᱟᱱᱟ ᱟᱵᱚ ᱴᱷᱮᱱ, ᱱᱤᱛᱚᱜ ᱫᱚ ᱩᱱᱤ ᱵᱟᱹᱱᱩᱭᱟ᱾ ᱜᱟᱛᱮ ᱠᱚ, ᱟᱵᱚ ᱱᱤᱛᱚᱜ ᱡᱟᱦᱟᱸ ᱨᱮᱜᱮ ᱢᱮᱱᱟᱜ ᱵᱚᱱᱟ, ᱡᱟᱦᱟᱸᱴᱟᱜ ᱡᱟᱭᱜᱟ ᱨᱮᱜᱮ ᱢᱮᱱᱟᱜ ᱵᱚᱱᱟ, ᱵᱷᱟᱨᱚᱛ ᱨᱮᱱᱟᱜ ᱡᱟᱦᱟᱸᱴᱟᱜ ᱠᱚᱱᱟ ᱨᱮᱜᱮ ᱢᱮᱱᱟᱜ ᱵᱚᱱᱟ, ᱡᱟᱦᱟᱸ ᱛᱤᱱᱟᱹᱜ ᱢᱟᱨᱟᱝ ᱯᱳᱥᱴ ᱨᱮ ᱪᱟᱦᱮ ᱠᱟᱹᱴᱤᱡ ᱯᱳᱥᱴ ᱨᱮᱜᱮ ᱢᱮᱱᱟᱜ ᱵᱚᱱᱟ, ᱪᱟᱦᱮ ᱡᱟᱦᱟᱸ ᱨᱮᱜᱮ ᱢᱮᱱᱟᱜ ᱵᱚᱱᱟ, ᱥᱤᱨᱯ ᱟᱵᱚ ᱟᱯᱱᱟᱨᱟᱜ ᱫᱷᱮᱭᱟᱱ ᱟᱜᱟᱨ ᱟᱵᱚ ᱵᱟᱵᱚᱱ ᱫᱚᱦᱚᱭᱟ, ᱛᱚ ᱜᱟᱛᱮ ᱠᱚ, ᱫᱩᱱᱤᱭᱟᱹ ᱨᱮ ᱠᱳᱭ ᱚᱱᱠᱟ ᱦᱚᱲ ᱦᱚᱸ ᱵᱟᱹᱱᱩᱜ ᱠᱚᱣᱟ ᱡᱟᱦᱟᱸ ᱫᱚ ᱟᱵᱚᱣᱟᱜ ᱫᱷᱮᱭᱟᱱ ᱠᱚ ᱫᱚᱦᱚᱭᱮᱫ ᱛᱟᱵᱚᱱᱟ᱾ ᱟᱜᱟᱨ ᱟᱵᱚ ᱜᱮ ᱠᱷᱩᱫ ᱟᱯᱱᱟᱨᱟᱜ ᱫᱷᱮᱭᱟᱱ, ᱟᱜᱟᱨ ᱟᱢ ᱜᱮ ᱟᱯᱱᱟᱨᱟᱜ ᱠᱷᱮᱭᱟᱞ ᱵᱟᱢ ᱫᱚᱦᱚ ᱫᱟᱲᱮᱭᱟᱜᱼᱟ, ᱛᱚ ᱟᱵᱚᱣᱟᱜ ᱫᱤᱥᱚᱢ ᱨᱮ ᱥᱮ ᱯᱩᱨᱟᱹ ᱱᱚᱣᱟ ᱣᱟᱨᱞᱰ ᱨᱮ ᱢᱤᱫᱴᱮᱡ ᱜᱮ ᱚᱱᱠᱟᱱ ᱤᱱᱥᱟᱱ ᱦᱩᱭᱩᱜ ᱠᱟᱱᱟ ᱡᱟᱦᱟᱸ ᱟᱵᱚᱣᱟᱜ ᱠᱷᱮᱭᱟᱞ ᱮ ᱫᱚᱦᱚ ᱫᱟᱲᱮᱭᱟᱜᱼᱟ, ᱟᱨ ᱩᱱᱤ ᱫᱚ ᱦᱩᱭᱩᱜ ᱠᱟᱱᱟ ᱰᱚᱠᱴᱚᱨ᱾ ᱟᱨ ᱜᱟᱛᱮ ᱠᱚ, ᱡᱤᱥ ᱫᱤᱱ ᱰᱚᱠᱴᱚᱨᱟᱜ ᱪᱚᱠᱠᱚᱨ ᱨᱮ ᱟᱜᱟᱨ ᱠᱳᱭ ᱵᱷᱤ ᱤᱱᱥᱟᱱ ᱮ ᱯᱟᱲᱟᱣ ᱮᱱᱟ ᱢᱮᱱᱠᱷᱟᱱ ᱥᱮ, ᱛᱚ ᱰᱚᱠᱴᱚᱨ ᱫᱚ ᱟᱢᱟᱜ ᱫᱷᱮᱭᱟᱱ ᱮᱥᱮ ᱫᱚ ᱵᱟᱭ ᱫᱚᱦᱚᱭᱟ, ᱩᱱᱤ ᱫᱚ ᱜᱤᱵᱷ ᱮᱱᱰ ᱴᱮᱠ ᱯᱷᱚᱨᱢᱩᱞᱟ ᱟᱯᱱᱟᱣᱟ᱾ ᱜᱤᱵᱷ ᱮᱱᱰ ᱴᱮᱠ ᱯᱷᱚᱨᱢᱩᱞᱟ ᱫᱚ ᱦᱩᱭᱩᱜ ᱠᱟᱱᱟ ᱠᱤ ᱟᱢ ᱢᱚᱛᱞᱚᱵ ᱯᱚᱭᱥᱟ ᱮᱢᱟᱭ ᱢᱮ ᱟᱨ ᱩᱱᱤ ᱟᱢ ᱫᱷᱮᱭᱟᱱᱮ ᱮᱢᱟᱢᱟ, ᱟᱢ ᱫᱷᱮᱭᱟᱱᱮ ᱫᱚᱦᱚᱭ ᱛᱟᱢᱟ, ᱟᱢ ᱩᱱᱤ ᱴᱳᱴᱟᱞ ᱨᱩᱴᱤᱱ ᱮ ᱯᱞᱟᱱ ᱢᱟ ᱠᱤ ᱟᱢ ᱪᱮᱫ ᱞᱮᱠᱟᱛᱮ ᱟᱢ ᱥᱣᱟᱥᱛᱷ ᱮᱢ ᱛᱟᱦᱮᱸ ᱫᱟᱲᱮᱭᱟᱜᱼᱟ ᱥᱮ ᱱᱚᱣᱟ ᱵᱤᱢᱟᱨᱤ ᱠᱷᱚᱱ ᱟᱢ ᱪᱮᱫ ᱞᱮᱠᱟᱛᱮ ᱵᱟᱦᱨᱮᱢ ᱩᱰᱩᱠ ᱫᱟᱲᱮᱭᱟᱜᱼᱟ, ᱱᱚᱝᱠᱟᱱᱟᱜ ᱢᱤᱫᱴᱮᱡ ᱯᱞᱟᱱ ᱞᱤᱥᱴ ᱟᱢᱮ ᱮᱢᱟᱢᱟ, ᱡᱟᱦᱟᱸ ᱯᱞᱟᱱ ᱯᱷᱚᱞᱳ ᱠᱟᱛᱮ ᱟᱢ ᱚᱱᱟ ᱠᱷᱚᱱ ᱵᱟᱦᱨᱮᱢ ᱩᱰᱩᱠ ᱫᱟᱲᱮᱭᱟᱜᱼᱟ᱾ ᱛᱚ ᱜᱟᱛᱮ ᱠᱚ, ᱱᱚᱜᱼᱚᱭ ᱱᱚᱝᱠᱟᱱᱟᱜ ᱪᱤᱡᱽ ᱢᱮᱱᱟᱜᱼᱟ᱾ ᱛᱚ ᱚᱱᱟᱛᱮ ᱡᱟᱦᱟᱸ ᱨᱮᱜᱮ ᱢᱮᱱᱟᱜ ᱵᱚᱱᱟ, ᱵᱟᱥ ᱫᱷᱮᱭᱟᱱ ᱵᱚᱱ ᱫᱚᱦᱚᱭᱟ, ᱟᱯᱱᱟᱨᱟᱜ ᱠᱷᱮᱭᱟᱞ ᱵᱚᱱ ᱫᱚᱦᱚᱭᱟ, ᱪᱮᱫᱟᱜ ᱥᱮ ᱱᱤᱛᱚᱜ ᱱᱚᱣᱟ ᱴᱟᱭᱤᱢ ᱨᱮ ᱚᱠᱚᱭᱟᱜ ᱞᱟᱭᱤᱯᱷ ᱛᱤᱨᱮ ᱟᱵᱚᱣᱟᱜ ᱠᱤᱥᱢᱚᱛ ᱫᱷᱳᱠᱟᱭ ᱮᱢᱟ ᱵᱚᱱᱟ ᱥᱮ ᱚᱠᱚᱭᱟᱜ ᱞᱟᱭᱤᱯᱷ ᱠᱷᱚᱱ ᱛᱤᱨᱮ ᱩᱱᱤ ᱢᱚᱛᱞᱚᱵ ᱵᱤᱫᱟᱹ ᱦᱟᱛᱟᱣ ᱨᱮᱭᱟᱜ ᱥᱚᱢᱚᱭ ᱦᱮᱡ ᱟᱭᱟ, ᱱᱚᱣᱟ ᱫᱚ ᱟᱵᱚ ᱚᱠᱚᱭ ᱦᱚᱸ ᱵᱟᱵᱚᱱ ᱵᱟᱲᱟᱭᱟ᱾ ᱚᱱᱟᱛᱮ ᱡᱟᱵ ᱛᱟᱠ ᱜᱮ ᱢᱮᱱᱟᱜ ᱵᱚᱱᱟ, ᱛᱟᱵ ᱛᱟᱠ ᱦᱟᱸᱥᱤ ᱠᱷᱩᱥᱤ ᱨᱟᱹᱥᱠᱟᱹ ᱛᱮᱵᱚᱱ ᱛᱟᱦᱮᱱ ᱢᱟ᱾ ᱟᱨ ᱟᱵᱚ ᱵᱚᱱ ᱠᱳᱥᱤᱥ ᱢᱟ ᱠᱤ ᱟᱯᱱᱟᱨ ᱥᱟᱛᱷ ᱥᱟᱛᱷ ᱮᱴᱟᱜ ᱦᱚᱲᱟᱜ ᱦᱚᱸ ᱠᱷᱮᱭᱟᱞ ᱵᱚᱱ ᱫᱚᱦᱚᱭ ᱟᱨ ᱡᱟᱹᱥᱛᱤ ᱠᱷᱚᱱ ᱡᱟᱹᱥᱛᱤ ᱟᱯᱱᱟᱨᱟᱜ ᱠᱷᱮᱭᱟᱞ ᱦᱚᱸᱵᱚᱱ ᱫᱚᱦᱚᱭ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱫᱚ ᱟᱹᱰᱤ ᱜᱮ ᱫᱩᱠ ᱵᱷᱤᱰᱤᱭᱳ ᱛᱟᱦᱮᱸ ᱞᱮᱱᱟ, ᱪᱮᱫᱟᱜ ᱥᱮ ᱟᱵᱚ ᱥᱟᱱᱛᱷᱟᱞᱤ ᱤᱱᱰᱟᱥᱴᱨᱤ ᱢᱤᱫᱴᱮᱱ ᱞᱮᱡᱮᱱᱰᱟᱨᱤ ᱥᱤᱝᱜᱟᱨ ᱯᱨᱮᱢᱥᱤᱞᱟ ᱦᱟᱸᱥᱫᱟ ᱱᱤᱛᱚᱜ ᱟᱵᱚ ᱛᱟᱞᱟᱨᱮ ᱵᱟᱹᱱᱩᱭᱟ ᱟᱨ ᱩᱱᱤ ᱵᱟᱹᱜᱤᱭᱟᱜ ᱵᱚᱱ ᱛᱮ ᱟᱵᱚᱣᱟᱜ ᱥᱟᱱᱛᱷᱟᱞᱤ ᱤᱱᱰᱟᱥᱴᱨᱤ ᱨᱮ ᱯᱟᱛᱟ ᱵᱟᱹᱱᱩᱜᱼᱟ ᱚᱠᱚᱭᱟᱜ ᱱᱚᱡᱚᱨ ᱞᱟᱜᱟᱣ ᱠᱟᱱᱟ᱾ ᱠᱩᱪ ᱫᱤᱱ ᱠᱷᱚᱱ ᱥᱟᱱᱛᱷᱟᱞᱤ ᱤᱱᱰᱟᱥᱴᱨᱤ ᱥᱮᱫ ᱠᱷᱚᱱ ᱥᱤᱨᱯ ᱟᱨ ᱥᱤᱨᱯ ᱱᱚᱝᱠᱟᱱᱟᱜ ᱠᱷᱚᱵᱚᱨ ᱜᱮ ᱟᱸᱡᱚᱢᱚᱜ ᱠᱟᱱᱟ᱾ ᱚᱠᱚᱭ ᱥᱤᱝᱜᱟᱨ ᱵᱟᱹᱱᱩᱭ ᱛᱟᱵᱚᱱᱟ, ᱚᱠᱚᱭ ᱮᱠᱴᱨᱮᱥ ᱵᱟᱹᱱᱩᱭ ᱛᱟᱵᱚᱱᱟ, ᱥᱮ ᱟᱭᱢᱟ ᱞᱮᱠᱟᱱᱟᱜ ᱫᱩᱠ ᱠᱷᱚᱵᱚᱨ ᱟᱸᱡᱚᱢᱚᱜ ᱠᱟᱱᱟ ᱜᱟᱛᱮ ᱠᱚ᱾ ᱠᱷᱮᱨ, ᱱᱚᱣᱟ ᱫᱚ ᱵᱤᱫᱷᱤ ᱨᱮᱱᱟᱜ ᱵᱤᱫᱷᱟᱱ ᱠᱟᱱᱟ, ᱟᱵᱚ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ, ᱪᱮᱫ ᱦᱚᱸ ᱵᱟᱵᱚᱱ ᱯᱚᱨᱤᱵᱚᱨᱛᱚᱱ ᱫᱟᱲᱮᱭᱟᱜᱼᱟ᱾ ᱡᱟᱦᱟᱸ ᱟᱵᱚᱣᱟᱜ ᱛᱤ ᱨᱮ ᱢᱮᱱᱟᱜᱼᱟ, ᱵᱟᱥ ᱚᱱᱟ ᱟᱵᱚ ᱵᱚᱱ ᱠᱳᱥᱤᱥ ᱢᱟ᱾ ᱦᱟᱢᱮᱥᱟ ᱠᱳᱭ ᱵᱷᱤ ᱠᱟᱢ ᱤᱢᱟᱱᱫᱟᱨᱤ ᱠᱮ ᱥᱟᱛᱷ ᱵᱚᱱ ᱠᱟᱹᱢᱤ ᱪᱟᱹᱦᱤ, ᱟᱨ ᱡᱚ ᱵᱷᱤ ᱟᱵᱚ ᱵᱚᱱ ᱠᱟᱹᱢᱤ, ᱚᱱᱟ ᱨᱮ ᱢᱤᱫᱴᱮᱡ ᱯᱚᱡᱤᱴᱤᱵᱷ ᱨᱤᱡᱟᱞᱴ ᱛᱟᱦᱮᱱ ᱪᱟᱹᱦᱤ, ᱟᱨ ᱚᱠᱚᱭ ᱦᱚᱲᱟᱜ ᱚᱱᱟᱛᱮ ᱱᱩᱠᱥᱟᱱ ᱵᱟᱝ ᱦᱩᱭᱩᱜ ᱪᱟᱹᱦᱤ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱨ ᱯᱨᱮᱢᱥᱤᱞᱟ ᱦᱟᱸᱥᱫᱟᱜ ᱡᱟᱦᱟᱸᱭ ᱢᱮᱱᱟᱭᱟ ᱱᱤᱛᱚᱜ ᱟᱵᱚ ᱛᱟᱞᱟᱨᱮ ᱵᱟᱹᱱᱩᱭᱟ, ᱩᱱᱤ ᱞᱟᱹᱜᱤᱫ ᱛᱮ ᱟᱯᱮ ᱱᱚᱣᱟ ᱠᱚᱢᱮᱱᱴ ᱥᱮᱠᱥᱚᱱ ᱨᱮ ᱪᱮᱫ ᱯᱮ ᱚᱞᱟ? ᱠᱚᱢᱮᱱᱴ ᱵᱚᱠᱥ ᱠᱷᱩᱞᱟᱹ ᱜᱮ ᱛᱟᱵᱚᱱᱟ, ᱯᱷᱟᱴᱟᱯᱷᱟᱴ ᱚᱞ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱟᱹᱰᱤ ᱜᱮ ᱫᱩᱠ ᱠᱷᱚᱵᱚᱨ ᱣᱟᱞᱟ ᱵᱷᱤᱰᱤᱭᱳ ᱛᱟᱦᱮᱸ ᱞᱮᱱᱟ, ᱟᱨ ᱱᱚᱣᱟ ᱵᱷᱤᱰᱤᱭᱳ ᱵᱮᱱᱟᱣ ᱦᱚᱸ ᱡᱟᱹᱨᱩᱨᱤ ᱛᱟᱦᱮᱸ ᱞᱮᱱᱟ᱾ ᱛᱚ ᱜᱟᱛᱮ ᱠᱚ, ᱟᱭᱢᱟ ᱟᱭᱢᱟ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾